ᱥᱟᱱᱟᱢ ᱠᱚ ᱥᱟᱹᱜᱩᱱ ᱫᱟᱨᱟᱢ, ᱥᱟᱶᱛᱮ ᱥᱟᱹᱜᱩᱱ ᱥᱮᱛᱟᱜ᱾ ᱛᱮᱦᱮᱧ ᱫᱚᱵᱚᱱ ᱯᱟᱲᱦᱟᱜᱼᱟ, ᱱᱚᱰᱮ ᱚᱱᱚᱬᱦᱮ ᱯᱮ ᱧᱮᱞ ᱫᱟᱲᱮᱭᱟᱜ ᱠᱟᱱᱟ, 26 ᱡᱟᱱᱩᱣᱟᱨᱤ ᱥᱮᱨᱢᱟᱧ ᱞᱟᱹᱭᱮᱫ᱾ ᱛᱚ ᱚᱱᱟ ᱞᱮᱠᱟᱛᱮ ᱛᱮᱦᱮᱧ ᱱᱚᱰᱮ ᱱᱚᱣᱟ ᱚᱱᱚᱬᱦᱮ ᱵᱚᱱ ᱯᱟᱲᱦᱟᱜᱼᱟ᱾ ᱡᱟᱦᱟᱸᱭ ᱠᱚ ᱞᱟᱭᱤᱵᱷ ᱨᱮ ᱯᱮ ᱡᱚᱭᱮᱱᱚᱜ ᱛᱟᱵᱚᱱᱟ, ᱡᱚᱭᱮᱱᱚᱜ ᱛᱟᱵᱚᱱ ᱯᱮ᱾ ᱟᱨ ᱤᱱᱟᱹ ᱛᱟᱭᱚᱢ ᱠᱷᱟᱱ ᱜᱮ ᱟᱵᱚᱣᱟᱜ ᱞᱟᱭᱤᱵᱷ ᱠᱞᱟᱥ ᱫᱚ ᱮᱛᱚᱦᱚᱵᱚᱜᱼᱟ, ᱦᱮᱸ ᱥᱮ᱾ ᱱᱚᱣᱟ ᱡᱟᱦᱟᱸ ᱚᱱᱚᱬᱦᱮ ᱠᱟᱱ ᱛᱟᱵᱚᱱᱟ, 26 ᱡᱟᱱᱩᱣᱟᱨᱤ, ᱱᱚᱣᱟ ᱫᱚ 5 ᱱᱚᱢᱵᱟᱨ ᱚᱱᱚᱬᱦᱮ ᱠᱟᱱᱟ, ᱵᱷᱩᱨᱠᱟᱹᱜ ᱤᱯᱤᱞ ᱚᱱᱚᱬᱦᱮ ᱯᱩᱛᱷᱤ ᱨᱮᱱᱟᱜ 5 ᱱᱚᱢᱵᱟᱨ ᱚᱱᱚᱬᱦᱮ᱾ ᱛᱚ, ᱱᱚᱣᱟ ᱚᱱᱚᱬᱦᱮ ᱤᱫᱤ ᱠᱟᱛᱮᱫ ᱟᱵᱚ ᱛᱮᱦᱮᱧ ᱵᱚᱱ ᱯᱟᱲᱦᱟᱜᱼᱟ ᱯᱳᱭᱞᱳ, ᱛᱟᱨᱯᱚᱨᱮ ᱱᱚᱣᱟ ᱨᱮᱱᱟᱜ ᱡᱟᱦᱟᱸ ᱥᱟᱨ ᱠᱟᱛᱷᱟ, ᱚᱱᱟ ᱵᱚᱱ ᱜᱟᱞᱚᱪᱟ᱾ ᱱᱚᱰᱮ ᱞᱟᱹᱭᱫᱟᱭ, ᱥᱮᱴᱮᱨ ᱟᱠᱟᱱ 26 ᱡᱟᱱᱩᱣᱟᱨᱤ, ᱫᱤᱥᱚᱢ ᱨᱮᱫᱚ ᱧᱮᱞ ᱢᱮᱥᱮ ᱦᱳ, ᱛᱤᱱᱟᱹᱜ ᱛᱮᱦᱮᱧ ᱫᱤᱱᱟᱜ ᱛᱟᱠ ᱛᱚᱨᱚᱢ, ᱟᱯᱟᱱ ᱫᱟᱲᱮ ᱦᱚᱲ ᱠᱚ ᱢᱮᱱᱮᱫ, ᱚᱛᱮ ᱵᱚᱱᱫᱮ ᱢᱟᱛᱨᱚᱢ᱾ ᱥᱟᱹᱜᱩᱱ ᱟᱱᱟᱜ ᱥᱟᱠᱣᱟ ᱥᱟᱰᱮ, ᱦᱟᱱᱛᱮ ᱱᱟᱛᱮ ᱜᱷᱟᱹᱲᱤ ᱜᱷᱟᱹᱲᱤ, ᱵᱚᱱᱫᱮ ᱢᱟᱛᱨᱚᱢ ᱤᱧᱤᱧ ᱢᱮᱱᱟ, ᱩᱰᱩᱠ ᱠᱟᱛᱮᱫ ᱤᱧᱟᱹᱜ ᱯᱟᱹᱨᱤ, 6 ᱡᱟᱱᱩᱣᱟᱨᱤ᱾ ᱦᱮᱸᱥᱮ? ᱤᱱᱟᱹ ᱯᱚᱨᱮ ᱞᱟᱛᱟᱨ ᱞᱟᱭᱤᱱ᱾ ᱛᱤᱨᱮ ᱛᱟᱠᱚ ᱫᱤᱥᱚᱢ ᱡᱷᱟᱱᱰᱤ, ᱦᱤᱯᱤᱲ ᱦᱤᱯᱤᱲ ᱯᱮᱨᱚᱝ ᱠᱚ, ᱫᱤᱥᱚᱢ ᱥᱮᱨᱮᱧ ᱨᱮᱭᱟᱜ ᱥᱚᱱᱚᱛ, ᱥᱮᱨᱢᱟ ᱥᱟᱲᱮᱨ ᱟᱲᱟᱝ ᱨᱟᱣᱟ, ᱪᱟᱵᱟ ᱩᱛᱟᱹᱨ ᱟᱠᱟᱱ ᱛᱮᱦᱮᱧ ᱛᱟᱯᱟᱢ ᱜᱚᱯᱚᱡ ᱠᱟᱹᱯᱟᱹᱨᱤ, ᱫᱤᱥᱚᱢ ᱛᱟᱵᱚᱱ ᱵᱩᱡᱷᱟᱹᱜ ᱠᱟᱱᱟ ᱥᱮᱨᱢᱟ ᱯᱩᱨᱤ ᱵᱟᱨᱟᱵᱟᱨᱤ᱾ 6 ᱡᱟᱱᱩᱣᱟᱨᱤ, ᱵᱟᱦᱟ ᱥᱟᱠᱟᱢ ᱦᱤᱥᱤᱨ ᱛᱮᱠᱚ ᱥᱟᱡᱟᱣ ᱟᱠᱟᱫ ᱱᱟᱜᱽᱨᱟᱦᱟ, ᱱᱟᱜᱽᱨᱟᱦᱟ, ᱛᱤᱱᱟᱹᱜ ᱱᱟᱯᱟᱭ ᱟᱛᱳ ᱫᱤᱥᱚᱢ ᱧᱮᱞᱚᱜ ᱠᱟᱱᱟ, ᱟᱦᱟ ᱦᱟ, ᱦᱤᱲᱤᱧ ᱩᱛᱟᱹᱨ ᱟᱠᱟᱱ ᱛᱮᱦᱮᱧ ᱫᱷᱚᱱ ᱫᱩᱨᱤᱵᱽ ᱟᱨ ᱛᱟᱹᱨᱤ᱾ ᱛᱮᱦᱮᱧ ᱫᱚᱠᱚ ᱵᱷᱮᱭᱟᱱ ᱟᱠᱟᱱ ᱨᱮᱸᱜᱮᱡ ᱠᱤᱥᱟᱹᱲ ᱵᱮᱯᱟᱨᱤ᱾ ᱤᱥᱤ 6 ᱡᱟᱱᱩᱣᱟᱨᱤ, ᱛᱮᱦᱮᱧ ᱫᱤᱱᱟᱜ ᱨᱟᱹᱥᱠᱟᱹ ᱛᱤᱱᱟᱹᱜ, ᱠᱩᱥᱵᱤ ᱵᱟᱦᱟ ᱦᱤᱞᱟᱹᱜ, ᱜᱟᱰᱟ ᱠᱚᱨᱮᱱ ᱦᱟᱹᱠᱩ ᱠᱚᱦᱚᱸ ᱨᱟᱹᱥᱠᱟᱹ ᱛᱮᱠᱚ ᱪᱤᱞᱵᱤᱞᱟᱹᱜ᱾ ᱤᱧ ᱜᱮ ᱜᱚᱥᱚᱧ ᱛᱟᱦᱮᱸᱭᱮᱱᱟ ᱛᱮᱦᱮᱧ ᱦᱤᱞᱳᱜ ᱦᱮᱸ ᱥᱟᱹᱨᱤ, ᱛᱤᱱᱟᱹᱜ ᱟᱫᱚ ᱨᱟᱹᱥᱠᱟᱹᱧ ᱡᱚᱝᱟ, ᱤᱧ ᱫᱚ ᱟᱹᱰᱤ ᱱᱟᱪᱟᱨᱤ᱾ ᱤᱥᱤ 6 ᱡᱟᱱᱩᱣᱟᱨᱤ, ᱞᱟᱹᱵᱤᱫ ᱠᱟᱹᱱᱟᱹᱧ ᱛᱮᱦᱮᱧ ᱪᱮᱫᱟᱜ, ᱫᱟᱨᱟᱢᱟᱜ ᱡᱩᱫᱟᱹ ᱛᱮ᱾ ᱛᱮᱦᱮᱧ ᱪᱮᱫᱟᱜ ᱵᱷᱟᱨᱚᱛ ᱫᱤᱥᱚᱢ ᱦᱚᱲ ᱠᱚ ᱵᱩᱞᱮᱱ ᱨᱟᱹᱥᱠᱟᱹ ᱛᱮ᱾ ᱛᱮᱦᱮᱧ ᱦᱤᱞᱳᱜ ᱧᱟᱢ ᱟᱠᱟᱱ ᱱᱚᱣᱟ ᱵᱷᱟᱜᱮ ᱟᱹᱱ ᱟᱹᱨᱤ, ᱥᱟᱱᱟᱢ ᱦᱚᱲᱟᱜ ᱨᱟᱡᱚᱜ ᱨᱮᱭᱟᱜ ᱛᱟᱦᱮᱱ ᱛᱟᱵᱚᱱ ᱟᱹᱭᱫᱟᱹᱨᱤ᱾ ᱤᱥᱤ 6 ᱡᱟᱱᱩᱣᱟᱨᱤ᱾ ᱨᱟᱹᱥᱠᱟᱹ ᱨᱮᱭᱟᱜ ᱯᱷᱮᱰᱟᱛ ᱚᱠᱚᱭ ᱫᱤᱥᱟᱹᱭ ᱡᱚᱠᱷᱟᱱ ᱠᱷᱚᱫᱮ ᱠᱷᱚᱛ, ᱠᱷᱚᱫᱮᱨ ᱠᱷᱚᱛ, ᱜᱟᱱᱫᱷᱤ ᱥᱩᱵᱷᱟᱥ ᱱᱮᱦᱨᱩ ᱡᱤᱭᱟᱜ ᱧᱩᱛᱩᱢ ᱜᱮᱪᱚᱧ ᱫᱤᱥᱟᱹ ᱜᱚᱫ᱾ ᱨᱟᱡᱮᱱᱫᱨᱚ ᱟᱨ ᱯᱮᱴᱮᱞ ᱦᱚᱛᱚ ᱯᱮᱴᱮᱞ ᱦᱚᱛᱚ ᱟᱜ ᱫᱤᱥᱟᱹᱜ ᱠᱟᱱ ᱠᱤᱱ ᱥᱟᱹᱨᱤ, ᱨᱟᱹᱥᱠᱟᱹ ᱨᱮᱭᱟᱜ ᱠᱟᱛᱷᱟ ᱠᱟᱱᱟ, ᱨᱟᱡᱮᱱᱫᱨᱚ ᱛᱟᱵᱚᱱ ᱵᱤᱦᱟᱨᱤ᱾ ᱤᱥᱤ 6 ᱡᱟᱱᱩᱣᱟᱨᱤ, ᱟᱵᱚ ᱛᱤᱨᱮ ᱯᱟᱲᱟᱣ ᱟᱠᱟᱱ ᱫᱤᱥᱚᱢ ᱥᱟᱹᱫᱷᱤᱱ ᱫᱚᱦᱚ ᱠᱟᱜ, ᱡᱷᱟᱱᱰᱟ ᱫᱮᱵᱚᱱ ᱩᱨᱤᱡ ᱛᱟᱵᱚᱱ᱾ ᱩᱨᱤᱡ ᱛᱟᱵᱚᱱ ᱥᱟᱹᱨᱤ ᱩᱛᱟᱹᱨ ᱟᱭᱫᱟᱨᱤ᱾ ᱫᱤᱥᱚᱢ ᱱᱟᱭᱚ ᱫᱩᱞᱟᱹᱲ ᱦᱚᱯᱚᱱ ᱦᱩᱭᱩᱜ ᱫᱮᱵᱚᱱ ᱟᱹᱨᱤ ᱜᱩᱨᱤ, ᱥᱮᱴᱮᱨ ᱟᱠᱟᱱ ᱤᱥᱤ 6 ᱡᱟᱱᱩᱣᱟᱨᱤ᱾ ᱛᱚ, ᱱᱚᱣᱟ ᱚᱱᱚᱬᱦᱮ ᱯᱟᱲᱦᱟᱣ ᱠᱟᱛᱮ ᱱᱚᱰᱮ ᱜᱮᱵᱚᱱ ᱢᱩᱪᱟᱹᱫ ᱠᱮᱫᱟ᱾ ᱛᱚ, ᱱᱤᱭᱟᱹ ᱯᱚᱨᱮ ᱟᱫᱚ ᱱᱚᱣᱟ ᱚᱱᱚᱬᱦᱮ ᱨᱮᱱᱟᱜ ᱡᱟᱦᱟᱸ ᱥᱟᱨ ᱠᱟᱛᱷᱟ ᱠᱚ, ᱥᱮ ᱚᱱᱠᱟᱱᱟᱜ ᱡᱟᱦᱟᱸ ᱥᱟᱵᱟᱫ ᱠᱚ ᱢᱮᱱᱟᱜ ᱟᱠᱟᱫᱟ, ᱡᱟᱦᱟᱸ ᱨᱮᱱᱟᱜ ᱢᱟᱱᱮ ᱡᱩᱫᱤ ᱵᱟᱰᱟᱭ ᱛᱮᱱᱟᱜ ᱛᱟᱦᱮᱱ ᱠᱷᱟᱱ, ᱚᱱᱟ ᱵᱚᱱ ᱵᱟᱰᱟᱭᱟ ᱟᱨ ᱠᱟᱛᱷᱟ ᱵᱚᱱ ᱜᱟᱞᱚᱪᱟ᱾ ᱛᱚ ᱚᱱᱟ ᱜᱟᱞᱚᱪ ᱢᱟᱲᱟᱝ ᱨᱮ ᱟᱵᱚ ᱧᱮᱞ ᱦᱩᱭᱩᱜ ᱛᱟᱵᱚᱱᱟ ᱡᱮ ᱱᱚᱣᱟ ᱚᱱᱚᱬᱦᱮ ᱫᱚ ᱚᱠᱟ ᱥᱚᱢᱚᱭ ᱨᱮᱱᱟᱜ ᱚᱱᱚᱬ ᱟᱨ ᱪᱮᱫ ᱩᱫᱽᱫᱮᱥᱥᱚ ᱠᱟᱛᱮ ᱱᱚᱣᱟ ᱚᱱᱚᱬᱦᱮ ᱫᱚ ᱚᱱᱚᱬᱦᱤᱭᱟᱹᱭ ᱚᱞ ᱞᱮᱫ ᱛᱟᱦᱮᱸ ᱠᱟᱱᱟ, ᱦᱮᱸᱥᱮ? ᱱᱚᱣᱟ ᱚᱞ ᱨᱮᱱᱟᱜ ᱡᱟᱦᱟᱸ ᱚᱱᱚᱬᱦᱤᱭᱟᱹᱣᱟᱜ ᱡᱚᱥ ᱪᱮᱫ ᱠᱟᱱᱟ ᱟᱨ ᱡᱚᱥ ᱪᱮᱫ ᱠᱟᱱᱟ ᱟᱨ ᱱᱚᱣᱟ ᱚᱱᱚᱬᱦᱤᱭᱟᱹ ᱚᱞ ᱠᱟᱛᱮᱫ ᱚᱱᱚᱬᱦᱤᱭᱟᱹ ᱟᱵᱚ ᱠᱚ ᱪᱮᱫ ᱞᱮᱠᱟᱱ ᱥᱟᱸᱫᱮᱥ ᱮ ᱮᱢᱟ ᱵᱚᱱ ᱠᱟᱱᱟ, ᱚᱱᱟ ᱱᱚᱰᱮ ᱟᱵᱚ ᱧᱮᱞ ᱦᱩᱭᱩᱜ ᱛᱟᱵᱚᱱᱟ᱾ ᱛᱚ ᱡᱟᱭᱦᱳᱠ, ᱱᱚᱰᱮ ᱡᱟᱦᱟᱸ ᱱᱚᱰᱮ ᱱᱚᱣᱟ ᱚᱱᱚᱬᱦᱮ ᱨᱮᱱᱟᱜ ᱟᱵᱚ ᱥᱟᱨ ᱠᱟᱛᱷᱟ ᱵᱚᱱ ᱜᱟᱞᱚᱪ ᱞᱮᱜᱮ, ᱚᱠᱟ ᱞᱮᱠᱟᱱ ᱠᱟᱛᱷᱟ ᱠᱚ ᱥᱮ ᱚᱠᱟ ᱠᱚ ᱠᱟᱛᱷᱟ ᱠᱚ ᱜᱟᱹᱦᱤᱨ ᱩᱭᱦᱟᱹᱨ ᱠᱟᱛᱮ ᱱᱚᱣᱟ ᱚᱱᱚᱬᱦᱮ ᱮ ᱚᱞ ᱟᱠᱟᱫᱟ ᱚᱱᱚᱬᱦᱤᱭᱟᱹ᱾ ᱤᱥᱤ 6 ᱡᱟᱱᱩᱣᱟᱨᱤ, ᱢᱮᱱᱫᱚ ᱡᱟᱦᱟᱸ ᱵᱟᱝᱞᱟ ᱛᱮᱵᱚᱱ ᱢᱮᱛᱟᱜ ᱠᱟᱱᱟ 26ᱮ ᱡᱟᱱᱩᱣᱟᱨᱤ, ᱦᱮᱸᱥᱮ? ᱱᱚᱣᱟ 26ᱮ ᱡᱟᱱᱩᱣᱟᱨᱤ ᱤᱫᱤ ᱠᱟᱛᱮ ᱚᱱᱚᱬᱦᱤᱭᱟᱹ ᱚᱠᱟ ᱞᱮᱠᱟᱱ ᱟᱹᱭᱠᱟᱹᱣ ᱥᱮ ᱱᱤᱛᱚᱜ ᱦᱚᱸ ᱟᱵᱚᱣᱟᱜ ᱫᱤᱥᱚᱢ ᱨᱮ 26ᱮ ᱡᱟᱱᱩᱣᱟᱨᱤ ᱥᱮ ᱯᱨᱚᱡᱟᱛᱚᱱᱛᱨᱚ ᱫᱤᱵᱚᱥ ᱚᱠᱟ ᱞᱮᱠᱟ ᱵᱚᱱ ᱢᱟᱱᱟᱣᱮᱫ ᱠᱟᱱᱟ, ᱚᱱᱟ ᱥᱟᱶᱛᱮ ᱱᱟᱦᱟᱜ ᱚᱠᱛᱚ ᱨᱮᱱᱟᱜ ᱥᱟᱶᱛᱮ ᱚᱱᱚᱬᱦᱤᱭᱟᱹ ᱩᱱ ᱡᱚᱠᱷᱚᱱ ᱚᱱᱚᱬᱦᱮ ᱚᱞ ᱞᱮᱫ ᱛᱟᱦᱮᱸ ᱠᱟᱱᱟ, ᱩᱱ ᱞᱮᱠᱟ ᱚᱠᱟ ᱞᱮᱠᱟᱱ ᱚᱱᱟ ᱨᱮᱱᱟᱜ ᱟᱵᱚ ᱵᱚᱱ ᱧᱮᱞᱟ᱾ ᱱᱚᱰᱮ ᱥᱮᱴᱮᱨ ᱟᱠᱟᱱ ᱤᱥᱤ 6 ᱡᱟᱱᱩᱣᱟᱨᱤ ᱫᱤᱥᱚᱢ ᱨᱮᱫᱚ ᱧᱮᱞ ᱢᱮᱥᱮ ᱦᱳ, ᱛᱮᱦᱮᱧᱟᱜ ᱫᱤᱱᱟᱜ ᱛᱟᱠ ᱛᱚᱨᱚᱢ, ᱛᱟᱯᱟᱢ ᱫᱟᱲᱮ ᱦᱚᱲ ᱠᱚ ᱢᱮᱱᱮᱫ ᱚᱛᱮ ᱵᱚᱱᱫᱮ ᱢᱟᱛᱨᱚᱢ᱾ ᱟᱵᱚ ᱡᱩᱫᱤ ᱵᱚᱱ ᱧᱮᱞᱟ, ᱵᱚᱱᱫᱮ ᱢᱟᱛᱨᱚᱢ ᱫᱚ ᱢᱤᱫᱴᱟᱝ ᱪᱮᱫ ᱠᱟᱱᱟ, ᱡᱮ ᱢᱤᱫᱴᱟᱝ ᱚᱱᱠᱟᱱᱟᱜ ᱥᱮᱨᱮᱧ ᱨᱟᱦᱟ ᱠᱟᱱᱟ, ᱡᱟᱦᱟᱸ ᱫᱚ ᱫᱤᱥᱚᱢ ᱨᱮᱱ, ᱟᱵᱚ ᱵᱷᱟᱨᱚᱛ ᱫᱤᱥᱚᱢ ᱨᱮᱱ ᱥᱟᱱᱟᱢ ᱜᱟᱛᱟᱠ ᱨᱮᱱ ᱢᱟᱹᱱᱢᱤ ᱠᱚᱣᱟᱜ ᱢᱟᱱᱮ ᱚᱱᱛᱚᱨ ᱨᱮ ᱢᱤᱫᱴᱟᱝ ᱡᱟᱜᱟᱣ ᱨᱮᱱᱟᱜ ᱢᱤᱫᱴᱟᱝ ᱥᱮᱨᱮᱧ ᱠᱟᱱᱟ᱾ ᱛᱚ ᱱᱚᱣᱟ ᱥᱮᱨᱮᱧ ᱛᱟᱞᱟ ᱛᱮᱜᱮ ᱫᱤᱥᱚᱢ ᱨᱮᱱ ᱥᱟᱱᱟᱢ ᱦᱚᱲ ᱠᱚ ᱠᱟᱱᱟᱜ ᱫᱤᱥᱚᱢ ᱫᱩᱞᱟᱹᱲ ᱠᱟᱹᱢᱤᱨᱮ ᱩᱫᱽᱜᱟᱹᱣ ᱥᱮ ᱫᱤᱥᱚᱢ ᱥᱩᱥᱟᱹᱨ ᱠᱟᱹᱢᱤᱨᱮ ᱠᱷᱚᱡᱚᱜ ᱥᱟᱱᱟ ᱠᱚᱣᱟ᱾ ᱛᱚ ᱛᱮᱦᱮᱧᱟᱜ ᱫᱤᱱ ᱵᱚᱞᱛᱮ ᱡᱟᱦᱟᱸ ᱫᱚ 26ᱥᱮ ᱡᱟᱱᱩᱣᱟᱨᱤ ᱨᱮᱱᱟᱜ ᱠᱟᱛᱷᱟ ᱱᱚᱰᱮ ᱞᱟᱹᱭ ᱫᱟᱭ, ᱚᱱᱚᱬᱦᱤᱭᱟᱹ ᱞᱟᱹᱭ ᱫᱟᱭ, ᱚᱱᱟ ᱨᱮᱱᱟᱜ ᱛᱟᱠᱛᱚᱨᱚᱢ, ᱚᱱᱟ ᱨᱮᱱᱟᱜ ᱛᱤᱱᱟᱹᱜ ᱛᱟᱨᱛᱚᱢᱢᱚ ᱚᱱᱟ ᱫᱤᱱ ᱨᱮᱱᱟᱜ, ᱚᱱᱟ ᱠᱤᱱᱛᱩ ᱟᱯᱟᱱ ᱫᱟᱲᱮ ᱦᱚᱲ ᱠᱚ ᱢᱮᱱᱮᱫ ᱚᱛᱮ ᱢᱟᱛᱨᱚ᱾ ᱚᱱᱟ ᱨᱮᱱᱟᱜ ᱡᱟᱦᱟᱸ ᱟᱥᱚᱞ ᱛᱟৎᱯᱚᱨᱡᱚᱯᱩᱨᱱᱚ ᱥᱮ ᱜᱩᱨᱩᱛᱛᱚ ᱟᱱᱟᱜ ᱠᱟᱛᱷᱟ ᱡᱮ ᱚᱱᱟ ᱠᱟᱛᱷᱟ ᱱᱚᱰᱮ ᱞᱟᱹᱭ ᱦᱚᱪᱚᱭᱮᱫᱟᱭ᱾ ᱡᱟᱦᱟᱸ ᱫᱚ ᱟᱵᱚ ᱧᱮᱞ ᱠᱟᱫᱟ ᱵᱚᱱ, ᱟᱵᱚ ᱵᱷᱟᱨᱚᱛ ᱫᱤᱥᱚᱢ ᱨᱮ ᱥᱚᱨᱠᱟᱨ ᱯᱟᱦᱴᱟ ᱠᱷᱚᱱᱟᱜ ᱚᱱᱠᱟᱱᱟᱜ ᱟᱹᱰᱤ ᱟᱭᱢᱟ ᱴᱚᱴᱷᱟ ᱠᱚᱨᱮ ᱡᱟᱦᱟᱸ ᱫᱚᱠᱚ ᱢᱟᱱᱟᱣ ᱵᱟᱛᱟᱣᱮᱫ ᱠᱟᱱᱟ 26ᱥᱮ ᱡᱟᱱᱩᱣᱟᱨᱤ᱾ ᱦᱮᱸ, ᱥᱠᱩᱞ ᱠᱷᱚᱱ ᱮᱛᱚᱦᱚᱵ ᱠᱟᱛᱮ ᱥᱟᱱᱟᱢ ᱥᱚᱨᱠᱟᱨᱤ ᱚᱯᱷᱤᱥ, ᱟᱫᱟᱞᱚᱛ, ᱡᱟᱦᱟᱱ ᱡᱟᱭᱜᱟ ᱨᱮᱜᱮ ᱵᱚᱱ ᱧᱮᱞᱟ, ᱟᱵᱚᱣᱟᱜ ᱡᱟᱦᱟᱸ ᱛᱟᱵᱚᱱᱟᱜ ᱪᱤᱨ, ᱚᱱᱟ ᱥᱟᱶᱛᱮ ᱱᱚᱣᱟ ᱫᱤᱥᱚᱢ ᱞᱟᱹᱜᱤᱫ ᱛᱮ ᱡᱟᱦᱟᱸᱭ ᱵᱤᱨ ᱵᱟᱱᱴᱟ ᱠᱚ ᱚᱸᱰᱮ ᱧᱩᱛᱩᱢ ᱵᱚᱱ ᱟᱸᱡᱚᱢ ᱠᱮᱫ ᱛᱟᱠᱚᱣᱟ, ᱞᱟᱹᱜᱤᱫ, ᱫᱤᱥᱚᱢ ᱯᱷᱩᱨᱜᱟᱹᱞ ᱞᱟᱹᱜᱤᱫ ᱛᱮ ᱟᱠᱚᱣᱟᱜ ᱡᱟᱦᱟᱸᱭ ᱵᱤᱨ ᱵᱟᱱᱴᱟ ᱠᱚᱣᱟᱜ ᱮᱱᱮᱢ ᱢᱮᱱᱟᱜ ᱟᱠᱟᱫᱟ, ᱩᱱᱠᱩᱣᱟᱜ ᱧᱩᱛᱩᱢ, ᱦᱮᱸᱥᱮ, ᱱᱚᱣᱟ ᱡᱟᱦᱟᱸ ᱨᱟᱡᱽᱛᱚᱱᱛᱨᱚ ᱠᱷᱚᱱᱟᱜ ᱯᱨᱚᱡᱟᱛᱚᱱᱛᱨᱚ ᱱᱚᱣᱟ ᱥᱤᱥᱴᱮᱢ ᱠᱚ ᱟᱹᱜᱩ ᱟᱠᱟᱫᱟ, ᱩᱱᱠᱩᱣᱟᱜ ᱡᱟᱦᱟᱸ ᱮᱱᱮᱢ ᱢᱮᱱᱟᱜ ᱟᱠᱟᱫ ᱛᱟᱠᱚᱣᱟ, ᱜᱟᱱᱫᱷᱤ, ᱥᱩᱵᱷᱟᱥ, ᱱᱮᱦᱨᱩᱡᱤ ᱠᱚᱣᱟᱜ ᱠᱟᱛᱷᱟ ᱵᱚᱱ ᱵᱟᱰᱟᱭ ᱧᱟᱢ ᱫᱟᱲᱮᱭᱟᱜ ᱠᱟᱱᱟ, ᱥᱮ ᱩᱱᱠᱩ ᱤᱫᱤ ᱠᱟᱛᱮ ᱟᱵᱚ ᱪᱤᱠᱟᱹᱭᱮᱫᱟ, ᱵᱤᱵᱷᱤᱱᱱᱚ ᱥᱚᱵᱷᱟ ᱨᱮ ᱩᱱᱠᱩ ᱤᱫᱤ ᱠᱟᱛᱮ, ᱩᱱᱠᱩᱣᱟᱜ ᱡᱟᱦᱟᱸ ᱮᱱᱮᱢ ᱤᱫᱤ ᱠᱟᱛᱮ ᱚᱱᱠᱟᱱᱟᱜ ᱜᱟᱯᱟᱞᱢᱟᱨᱟᱣ ᱦᱩᱭᱩᱜ ᱠᱟᱱᱟ, ᱥᱮ ᱠᱚ ᱢᱮᱱᱮᱫ ᱠᱟᱱᱟ ᱩᱱᱠᱩᱣᱟᱜ ᱠᱟᱹᱢᱤ ᱠᱚ ᱤᱫᱤ ᱠᱟᱛᱮ᱾ ᱛᱚ ᱟᱨ ᱡᱟᱦᱟᱸ ᱫᱚ ᱵᱚᱱᱫᱮ ᱢᱟᱛᱨᱚᱢ, ᱤᱱᱠᱤᱞᱟᱵᱽ ᱡᱤᱱᱫᱟᱵᱟᱫᱽ, ᱡᱟᱦᱟᱸ ᱱᱚᱝᱠᱟᱱᱟᱜ ᱟᱵᱚᱣᱟᱜ ᱠᱚᱛᱚᱠ ᱜᱩᱞᱟᱹ ᱱᱚᱝᱠᱟᱱᱟᱜ ᱢᱮᱱᱟᱜ ᱟᱠᱟᱫᱟ᱾ ᱟᱫᱚ ᱢᱤᱫᱴᱟᱝ ᱵᱷᱟᱨᱚᱛ ᱨᱮᱱ ᱱᱟᱜᱚᱨᱤᱠ ᱟᱜ ᱢᱚᱱᱮᱨᱮ ᱱᱚᱣᱟ ᱠᱚ ᱠᱟᱛᱷᱟ ᱟᱸᱡᱚᱢ ᱞᱮᱠᱷᱟᱱ ᱦᱚᱲᱢᱚ ᱨᱮᱱᱟᱜ ᱢᱟᱭᱟᱢ ᱞᱚᱞᱚᱜᱼᱟ ᱟᱨ ᱚᱱᱠᱟᱱᱟᱜ ᱮᱴᱠᱮᱴᱚᱬᱮ ᱥᱮ ᱡᱟᱸᱜᱮ ᱫᱟᱨᱟᱢ ᱠᱟᱹᱢᱤᱨᱮ ᱡᱟᱸᱜᱮ ᱫᱟᱨᱟᱢ ᱥᱟᱦᱟ ᱞᱟᱹᱜᱤᱫ ᱛᱮ ᱢᱟᱹᱱᱢᱤ ᱠᱚ ᱩᱢᱡᱷᱟᱹᱣ ᱟᱬᱜᱚᱱᱟ᱾ ᱥᱟᱹᱜᱩᱱ ᱟᱱᱟᱜ ᱥᱟᱠᱣᱟ ᱥᱟᱰᱮ ᱦᱟᱱᱛᱮ ᱱᱟᱛᱮ ᱜᱷᱟᱹᱲᱤ ᱜᱷᱟᱹᱲᱤ ᱵᱚᱱᱫᱮ ᱢᱟᱛᱨᱚᱢ ᱤᱧ ᱢᱮᱱᱟ᱾ ᱩᱱ ᱦᱤᱞᱳᱜ ᱫᱚ ᱥᱟᱱᱟᱢ ᱦᱚᱲ ᱜᱮ, ᱦᱮᱸ, ᱡᱟᱦᱟᱸᱭ ᱠᱚᱜᱮ ᱚᱱᱟ ᱠᱷᱚᱱ ᱢᱟᱱᱟᱣ ᱵᱟᱛᱟᱣ ᱦᱩᱭᱩᱜ ᱠᱟᱱᱟ ᱡᱟᱦᱟᱱᱟᱜ ᱟᱠᱷᱲᱟ ᱨᱮ, ᱛᱚ ᱚᱸᱰᱮ ᱡᱩᱫᱤ ᱚᱱᱟ ᱵᱚᱱᱫᱮ ᱢᱟᱛᱨᱚᱢ ᱥᱮᱨᱮᱧ ᱛᱟᱞᱟ ᱛᱮᱜᱮ ᱟᱹᱰᱤ ᱦᱚᱲᱟᱜ ᱦᱚᱲᱢᱚ ᱨᱮᱱᱟᱜ ᱩᱵ ᱫᱚ ᱠᱤᱱᱛᱩ ᱛᱤᱸᱜᱩ ᱩᱛᱟᱹᱨᱚᱜᱼᱟ᱾ ᱟᱨ ᱥᱟᱹᱜᱩᱱ ᱥᱟᱠᱣᱟ, ᱡᱟᱦᱟᱸ ᱫᱚ ᱟᱵᱚ ᱥᱟᱠᱣᱟ ᱵᱚᱱ ᱚᱨᱚᱝ ᱮᱫ ᱠᱟᱱᱟ, ᱚᱱᱟ ᱞᱮᱠᱟᱛᱮ ᱟᱵᱚ ᱥᱟᱱᱛᱟᱲ ᱥᱚᱢᱟᱡᱽ ᱡᱩᱫᱤ ᱥᱟᱠᱣᱟ ᱵᱚᱱ ᱧᱮᱞᱟ, ᱚᱨᱚᱝ ᱟᱵᱚᱱ ᱟᱵᱚ ᱚᱱᱟ ᱡᱩᱢᱤᱫ ᱞᱟᱹᱜᱤᱫ ᱛᱮ ᱮᱵᱚᱝ ᱥᱮᱸᱫᱽᱨᱟ ᱠᱟᱨᱠᱟ ᱢᱟᱹᱱᱢᱤ ᱠᱚ ᱪᱤᱠᱟᱹ ᱦᱚᱦᱚ ᱡᱟᱣᱨᱟ ᱞᱟᱹᱜᱤᱫ ᱛᱮ᱾ ᱴᱷᱤᱠ ᱚᱱᱠᱟᱜᱮ ᱱᱚᱣᱟ 26 ᱡᱟᱱᱩᱣᱟᱨᱤ ᱢᱟᱦᱟ ᱢᱟᱱᱟᱣ ᱵᱟᱛᱟᱣ ᱦᱤᱞᱳᱜ ᱦᱚᱸ ᱠᱤᱱᱛᱩ ᱚᱸᱰᱮ ᱟᱵᱚᱣᱟᱜ ᱡᱟᱦᱟᱸ ᱦᱟᱹᱨᱭᱟᱹᱲ, ᱪᱮᱫ ᱤᱧ ᱞᱟᱹᱭᱟ, ᱟᱵᱚᱣᱟᱜ ᱡᱟᱦᱟᱸ ᱱᱮᱥᱱᱟᱞ ᱪᱤᱨ ᱠᱟᱱᱟ, ᱚᱱᱟ ᱩᱰᱟᱹᱣ ᱚᱠᱛᱚ ᱵᱤᱵᱷᱤᱱᱱᱚ ᱟᱠᱷᱲᱟ ᱠᱚᱨᱮ ᱦᱩᱭᱩᱜ ᱠᱟᱱᱟ, ᱚᱸᱰᱮ ᱵᱚᱱ ᱡᱟᱣᱨᱟ ᱵᱚᱱ ᱛᱟᱦᱮᱱ ᱠᱟᱱᱟ᱾ ᱛᱤᱨᱟᱹ ᱛᱟᱠᱚ ᱫᱤᱥᱚᱢ ᱡᱷᱟᱱᱰᱤ ᱦᱤᱯᱤᱲ ᱦᱤᱯᱤᱲ ᱯᱮ ᱨᱚᱝᱚᱜᱼᱟ᱾ ᱡᱟᱦᱟᱸ ᱟᱵᱚᱣᱟᱜ ᱡᱟᱦᱟᱸ ᱯᱚᱛᱟᱠᱟ ᱨᱮᱱᱟᱜ ᱡᱟᱦᱟᱸ ᱩᱯᱨᱩᱢ ᱠᱟᱱᱟ ᱯᱮ ᱨᱚᱝ, ᱦᱮᱸ, ᱪᱮᱛᱟᱱ, ᱛᱟᱞᱟ ᱟᱨ ᱞᱟᱛᱟᱨ᱾ ᱛᱚ ᱱᱚᱝᱠᱟᱱᱟᱜ ᱡᱟᱦᱟᱸ ᱯᱮ ᱨᱚᱝ ᱡᱷᱟᱱᱰᱤ ᱞᱟᱹᱭ ᱫᱟᱭ, ᱥᱟᱱᱟᱢ ᱠᱚᱣᱟᱜ ᱛᱤ ᱨᱮᱜᱮ ᱛᱟᱦᱮᱱᱟ ᱩᱱ ᱦᱤᱞᱳᱜ᱾ ᱟᱨ ᱥᱠᱩᱞ ᱡᱩᱫᱤ ᱵᱚᱱ ᱧᱮᱞᱟ, ᱵᱤᱥᱮᱥ ᱠᱟᱭ ᱛᱮᱫᱚ ᱥᱠᱩᱞ ᱯᱟᱦᱴᱟ ᱠᱷᱚᱱ ᱡᱟᱦᱟᱸ ᱠᱚ ᱢᱟᱱᱟᱣ ᱵᱟᱛᱟᱣᱟ, ᱛᱚ ᱩᱱᱠᱩ ᱯᱟᱹᱴᱷᱩᱣᱟᱹ ᱠᱚᱣᱟᱜ ᱛᱤᱨᱮ ᱢᱤᱫᱴᱟᱝ ᱠᱟᱛᱮ ᱪᱤᱨ ᱨᱮᱱᱟᱜ ᱡᱷᱟᱱᱰᱟ ᱛᱟᱦᱮᱱᱟ᱾ ᱟᱨ ᱚᱱᱟ ᱞᱮᱠᱟᱛᱮ ᱨᱮᱞᱤ ᱞᱮᱠᱟᱛᱮ ᱚᱱᱟ ᱠᱚ ᱢᱟᱱᱟᱣᱟ᱾ ᱟᱨ ᱵᱤᱵᱷᱤᱱᱱᱚ ᱞᱮᱠᱟᱱ ᱥᱞᱳᱜᱟᱱ ᱠᱚ ᱢᱮᱱᱟ, ᱡᱟᱦᱟᱸ ᱫᱚ ᱟᱵᱚᱨᱮᱱ ᱵᱟᱱᱴᱟ ᱠᱚᱣᱟᱜ ᱥᱞᱳᱜᱟᱱ ᱛᱟᱦᱮᱸ ᱠᱟᱱᱟ᱾ ᱚᱱᱟ ᱞᱮᱠᱟᱛᱮ ᱩᱱᱠᱩᱣᱟᱜ ᱥᱞᱳᱜᱟᱱ ᱵᱚᱱ ᱢᱮᱱᱟ ᱟᱨ ᱢᱟᱛᱨᱚᱢ᱾ ᱛᱚ, ᱫᱤᱥᱚᱢ ᱨᱮᱱᱟᱜ ᱥᱮᱨᱮᱧ ᱨᱮᱭᱟᱜ ᱥᱚᱱᱚᱛ ᱥᱮᱨᱢᱟ ᱥᱟᱰᱮᱨ ᱟᱲᱟᱝ ᱨᱟᱣᱟᱜᱼᱟ᱾ ᱛᱟᱦᱞᱮ ᱚᱱᱠᱟᱱᱟᱜ ᱡᱟᱦᱟᱸ ᱫᱮᱥᱟᱛᱛᱚᱵᱳᱫᱷᱚᱠ ᱜᱟᱱ ᱡᱟᱦᱟᱸ ᱵᱚᱱ ᱢᱮᱱᱮᱫ ᱠᱟᱱᱟ, ᱦᱮᱸ, ᱛᱚ ᱚᱱᱠᱟᱱᱟᱜ ᱥᱮᱨᱮᱧ ᱠᱚᱦᱚᱸ ᱵᱚᱱ ᱟᱸᱡᱚᱢᱟ ᱥᱮ ᱚᱱᱠᱟᱱᱟᱜ ᱟᱠᱷᱲᱟ ᱠᱚᱨᱮ ᱥᱮᱨᱮᱧ ᱠᱚ, ᱥᱮᱨᱮᱧ ᱟᱠᱚ, ᱦᱮᱸ, ᱥᱮ ᱢᱟᱭᱤᱠ ᱛᱟᱞᱟ ᱛᱮᱵᱚᱱ ᱟᱸᱡᱚᱢ ᱥᱮ ᱚᱱᱠᱟᱱᱟᱜ ᱟᱠᱷᱲᱟ ᱥᱟᱯᱲᱟᱜᱼᱟ, ᱚᱸᱰᱮ ᱫᱚ ᱥᱮᱨᱮᱧ ᱟᱠᱚ ᱥᱮ ᱚᱱᱠᱟᱱᱟᱜ ᱜᱟᱯᱟᱞᱢᱟᱨᱟᱣ ᱟᱠᱷᱲᱟ ᱥᱟᱯᱲᱟᱜᱼᱟ, ᱥᱮᱨᱮᱧ ᱟᱠᱷᱲᱟ ᱥᱟᱯᱲᱟᱜᱼᱟ᱾ ᱦᱮᱸ, ᱫᱤᱥᱚᱢ ᱛᱟᱵᱚᱱ ᱵᱩᱡᱷᱟᱹᱜ ᱠᱟᱱᱟ ᱥᱮᱨᱢᱟ, ᱫᱤᱥᱚᱢ ᱪᱮᱫ ᱞᱟᱹᱭᱫᱟ? ᱫᱤᱥᱚᱢ ᱛᱟᱵᱚᱱ, ᱟᱨ ᱪᱮᱫ ᱞᱟᱹᱭᱫᱟ? ᱫᱤᱥᱚᱢ ᱨᱮᱭᱟᱜ ᱥᱮᱨᱮᱧ ᱥᱮᱨᱢᱟ ᱠᱟᱱᱟ, ᱪᱟᱵᱟ ᱩᱛᱟᱹᱨ ᱟᱠᱟᱱ ᱛᱮᱦᱮᱧ ᱨᱟᱯᱟᱡ ᱜᱚᱯᱚᱢ ᱠᱟᱹᱯᱟᱹᱨᱤ᱾ ᱛᱚ ᱱᱚᱰᱮ ᱡᱩᱫᱤ ᱵᱚᱱ ᱧᱮᱞᱟ, ᱱᱤᱛᱚᱜ ᱟᱨ ᱩᱱ ᱚᱠᱛᱚ ᱨᱮᱱᱟᱜ ᱡᱟᱦᱟᱸ ᱩᱭᱦᱟᱹᱨ ᱵᱷᱟᱵᱽᱱᱟ, ᱚᱱᱚᱬᱦᱤᱭᱟᱹ ᱞᱮᱠᱟᱛᱮ ᱚᱞ ᱞᱮᱫᱟᱭ, ᱪᱟᱵᱟ ᱩᱛᱟᱹᱨ ᱟᱠᱟᱱ ᱛᱮᱦᱮᱧ ᱛᱟᱯᱟᱢ ᱜᱚᱯᱚᱡ ᱠᱟᱹᱯᱟᱹᱨᱤ᱾ ᱦᱮᱸ, ᱫᱤᱥᱚᱢ ᱛᱟᱵᱚᱱ ᱵᱩᱡᱷᱟᱹᱜ ᱠᱟᱱᱟ ᱥᱮᱨᱢᱟ ᱵᱟᱨᱟᱵᱟᱨᱤ᱾ ᱱᱚᱰᱮ ᱫᱚ ᱠᱟᱹᱴᱤᱡ ᱡᱩᱫᱤ ᱵᱚᱱ ᱧᱮᱞᱟ, ᱱᱚᱰᱮ ᱫᱚ ᱠᱤᱱᱛᱩ ᱟᱞᱟᱫᱟ ᱵᱷᱟᱵᱛᱮ ᱩᱭᱦᱟᱹᱨ ᱵᱷᱟᱵᱽᱱᱟ ᱞᱟᱹᱠᱛᱤ ᱟᱵᱚᱱᱟ᱾ ᱪᱮᱫᱟᱜ ᱵᱟᱝᱢᱟ ᱡᱮ ᱱᱚᱣᱟ ᱫᱚ ᱠᱤᱱᱛᱩ ᱱᱤᱛᱚᱜ ᱥᱟᱶᱛᱮ ᱡᱩᱫᱤ ᱵᱚᱱ ᱛᱩᱞᱟᱹ ᱡᱚᱠᱷᱟᱭᱟ, ᱮᱸᱰᱮᱠᱷᱟᱱ ᱚᱱᱟ ᱫᱚ ᱚᱱᱠᱟ ᱞᱮᱠᱟ ᱫᱚ ᱠᱤᱱᱛᱩ ᱵᱟᱝ ᱦᱩᱭᱩᱜ ᱠᱟᱱᱟ᱾ ᱪᱮᱫᱟᱜ ᱵᱟᱝ ᱦᱩᱭᱩᱜ ᱠᱟᱱᱟ? ᱡᱟᱦᱟᱸ ᱫᱚᱵᱚᱱ ᱧᱮᱞ ᱮᱫᱟ ᱡᱮ ᱟᱵᱚᱣᱟᱜ ᱫᱤᱥᱚᱢ ᱨᱮᱱᱟᱜ ᱥᱮ ᱟᱵᱚᱣᱟᱜ ᱯᱚᱱᱚᱛ ᱨᱮᱱᱟᱜ ᱡᱟᱦᱟᱸ ᱚᱠᱟ ᱞᱮᱠᱟᱱ ᱚᱵᱚᱥᱛᱷᱟ ᱥᱮ ᱯᱚᱨᱤᱥᱛᱷᱤᱛᱤ ᱪᱟᱞᱟᱜ ᱠᱟᱱᱟ, ᱛᱚ ᱚᱱᱟ ᱞᱮᱠᱟᱛᱮ ᱞᱟᱹᱭ ᱜᱟᱱᱚᱜᱼᱟ ᱡᱮ ᱱᱚᱣᱟᱴᱟᱜ ᱡᱟᱦᱟᱸ ᱞᱟᱭᱤᱱ ᱠᱟᱱᱟ ᱛᱷᱟᱨ ᱫᱚ ᱠᱤᱱᱛᱩ ᱱᱟᱦᱟᱜ ᱥᱟᱶᱛᱮ ᱥᱮ ᱵᱚᱨᱛᱚᱢᱟᱱ ᱨᱮᱱᱟᱜ ᱯᱚᱨᱤᱥᱛᱷᱤᱛᱤ ᱥᱟᱶᱛᱮ ᱠᱤᱱᱛᱩ ᱵᱟᱝ ᱵᱩᱡᱷᱟᱹᱜ ᱠᱟᱱᱟ᱾ ᱡᱚᱠᱷᱚᱱ ᱟᱵᱚ ᱱᱚᱣᱟ ᱵᱷᱟᱨᱚᱛ ᱫᱤᱥᱚᱢ ᱥᱟᱨᱫᱷᱤᱱ ᱨᱮ ᱯᱷᱩᱨᱜᱟᱹᱞ ᱞᱮᱱᱟ, ᱩᱱ ᱚᱠᱛᱚ ᱦᱚᱭᱛᱳ ᱚᱱᱠᱟᱱ ᱢᱤᱫᱴᱟᱝ ᱟᱵᱚᱦᱟᱣᱟ ᱥᱮ ᱵᱟᱛᱟᱵᱚᱨᱚᱱ ᱛᱟᱦᱮᱸ ᱠᱟᱱᱟ᱾ ᱱᱤᱛᱚᱜ ᱡᱮ ᱟᱵᱚᱣᱟᱜ ᱱᱚᱝᱠᱟ ᱫᱤᱥᱚᱢ ᱨᱮᱱᱟᱜ ᱵᱟᱛᱟᱵᱚᱨᱚᱱ ᱯᱚᱨᱤᱵᱚᱨᱛᱚᱱ ᱠᱟᱱᱟ, ᱛᱚ ᱟᱵᱚ ᱱᱮᱥ ᱯᱟᱨᱚᱢᱮᱱ 2025, 26ᱥᱮ ᱡᱟᱱᱩᱣᱟᱨᱤ, ᱡᱟᱦᱟᱸ ᱫᱚ 75 ᱥᱮ 76 ᱥᱮᱨᱢᱟᱭ ᱯᱟᱨᱚᱢ ᱠᱮᱫᱟ᱾ ᱛᱟᱹᱣ ᱨᱮᱦᱚᱸ ᱡᱟᱦᱟᱱᱟᱜ ᱢᱤᱫᱴᱟᱝ ᱯᱚᱨᱤᱵᱚᱨᱛᱚᱱ ᱨᱮᱱᱟᱜ ᱡᱟᱦᱟᱸ ᱠᱟᱛᱷᱟ ᱛᱟᱦᱮᱸ ᱠᱟᱱᱟ, ᱛᱚ ᱚᱱᱠᱟ ᱫᱚ ᱯᱚᱨᱤᱵᱚᱨᱛᱚᱱ ᱛᱮ ᱚᱠᱟ ᱰᱟᱦᱟᱨ ᱛᱮ ᱰᱟᱨᱦᱟᱜ ᱠᱟᱱᱟ, ᱟᱵᱚ ᱡᱩᱫᱤ ᱵᱚᱱ ᱩᱭᱦᱟᱹᱨ ᱵᱷᱟᱵᱽᱱᱟ ᱮᱸᱰᱮᱠᱷᱟᱱ ᱟᱯᱮ ᱦᱚᱸᱯᱮ ᱵᱩᱡᱷᱟᱹᱣ ᱫᱟᱲᱮᱭᱟᱜᱼᱟ ᱡᱮ ᱱᱚᱣᱟ ᱡᱟᱦᱟᱸ ᱞᱟᱭᱤᱱ ᱥᱮ ᱫᱤᱥᱚᱢ ᱠᱟᱱᱟ ᱥᱮᱨᱢᱟ ᱯᱩᱨᱤ ᱵᱟᱨᱟᱵᱟᱨᱤ᱾ ᱛᱚ ᱚᱱᱚᱬᱦᱤᱭᱟᱹ ᱫᱚ ᱦᱚᱭᱛᱳ ᱩᱱ ᱚᱠᱛᱚ ᱫᱚ ᱚᱱᱠᱟᱭ ᱢᱚᱱᱮ ᱞᱮᱫᱟ, ᱥᱮ ᱱᱤᱛᱚᱜ ᱦᱚᱸ ᱚᱱᱚᱬᱦᱤᱭᱟᱹ ᱩᱭᱦᱟᱹᱨ ᱵᱷᱟᱵᱽᱱᱟ ᱞᱮᱠᱟᱛᱮ ᱛᱚ ᱵᱟᱥᱛᱚᱵ ᱨᱮᱱᱟᱜ ᱡᱟᱦᱟᱸ ᱪᱤᱛᱟᱹᱨ, ᱚᱱᱟ ᱫᱚ ᱟᱵᱚ ᱥᱟᱱᱟᱢ ᱜᱮᱵᱚᱱ ᱵᱩᱡᱷᱟᱹᱣ ᱫᱟᱲᱮᱭᱟᱜ ᱠᱟᱱᱟ ᱟᱨ ᱪᱮᱫ ᱞᱮᱠᱟᱱ ᱦᱟᱞᱚᱛ ᱨᱮ ᱢᱮᱱᱟᱜ ᱟᱠᱟᱫ ᱵᱚᱱᱟ᱾ ᱛᱟᱨᱯᱚᱨ ᱞᱟᱹᱭᱫᱟ, ᱤᱥᱤ 6 ᱡᱟᱱᱩᱣᱟᱨᱤ ᱵᱟᱦᱟ ᱥᱟᱠᱟᱢ ᱦᱤᱨᱤᱡ ᱦᱤᱥᱤᱨ ᱛᱮᱠᱚ ᱥᱟᱡᱟᱣ ᱟᱠᱟᱫ ᱱᱟᱜᱽ ᱨᱟᱦᱟ, ᱛᱤᱱᱟᱹᱜ ᱱᱟᱯᱟᱭ ᱟᱹᱛᱩ ᱫᱤᱥᱚᱢ ᱧᱮᱞᱚᱜ ᱠᱟᱱᱟ, ᱟᱦᱟ ᱦᱟ᱾ ᱱᱚᱰᱮ ᱦᱚᱸ ᱡᱟᱦᱟᱸ ᱵᱚᱱ ᱧᱮᱞ ᱮᱫᱟ ᱡᱮ ᱤᱥᱤ 6 ᱡᱟᱱᱩᱣᱟᱨᱤ ᱨᱮ ᱡᱟᱦᱟᱸ ᱵᱟᱦᱟ ᱥᱟᱠᱟᱢ ᱥᱮ ᱫᱟᱨᱮ ᱱᱟᱹᱲᱤ ᱨᱮᱱᱟᱜ ᱠᱟᱛᱷᱟᱭ ᱞᱟᱹᱭ ᱮᱫᱟ, ᱥᱟᱡᱟᱣ ᱟᱠᱟᱱ ᱱᱟᱜᱽ ᱨᱟᱦᱟ, ᱛᱤᱱᱟᱹᱜ ᱱᱟᱯᱟᱭ ᱟᱹᱛᱩ ᱫᱤᱥᱚᱢ ᱧᱮᱞᱚᱜ, ᱛᱚ ᱡᱟᱦᱟᱸ ᱫᱚ ᱥᱳᱱᱟᱨ ᱵᱟᱝᱞᱟ ᱢᱮᱱᱛᱮ ᱵᱟᱝᱞᱟ ᱛᱮ ᱡᱩᱫᱤ ᱵᱚᱱ ᱢᱮᱱᱟ ᱥᱳᱱᱟᱨ ᱵᱟᱝᱞᱟ, ᱦᱮᱸᱥᱮ? ᱛᱚ ᱵᱟᱦᱟ ᱥᱟᱠᱟᱢ ᱨᱮᱱᱟᱜ ᱡᱟᱦᱟᱸ ᱱᱤᱛᱚᱜ ᱟᱵᱚ ᱵᱚᱱ ᱧᱮᱞ ᱫᱟᱲᱮᱭᱟᱜ ᱠᱟᱱᱟ, ᱫᱤᱱᱠᱮ ᱫᱤᱱ, ᱦᱮᱸ, ᱵᱤᱨ ᱵᱩᱨᱩ ᱪᱤᱠᱟᱹᱜ ᱠᱟᱱᱟ, ᱪᱟᱞᱟᱜ ᱠᱟᱱᱟ᱾ ᱟᱨ ᱟᱵᱚᱣᱟᱜ ᱡᱟᱦᱟᱸ ᱪᱟᱦᱤᱫᱟ ᱢᱮᱴᱟᱣ ᱞᱟᱹᱜᱤᱫ ᱛᱮ ᱱᱚᱣᱟ ᱠᱚᱫᱚ ᱠᱤᱱᱛᱩ ᱥᱟᱱᱟᱢᱟᱜ ᱜᱮ ᱦᱩᱭ ᱪᱟᱞᱟᱜ ᱠᱟᱱᱟ᱾ ᱫᱟᱨᱮ ᱥᱟᱠᱟᱢ, ᱫᱟᱨᱮ ᱠᱚ, ᱵᱤᱨ ᱫᱟᱨᱮ ᱠᱚ ᱡᱟᱦᱟᱸ ᱠᱚ ᱛᱟᱦᱮᱸ ᱠᱟᱱᱟ, ᱠᱤᱱᱛᱩ ᱥᱟᱱᱟᱢᱟᱜ ᱠᱚᱜᱮ ᱵᱟᱹᱭ ᱵᱟᱹᱭᱛᱮ ᱠᱚᱢ ᱪᱟᱞᱟᱜ ᱠᱟᱱᱟ᱾ ᱱᱤᱛᱚᱜ ᱫᱚ ᱵᱟᱝ᱾ ᱴᱷᱤᱠ ᱜᱮᱭᱟ᱾ ᱦᱤᱲᱤᱧ ᱩᱛᱟᱹᱨ, ᱱᱚᱰᱮ ᱡᱟᱦᱟᱸ ᱵᱚᱱ ᱧᱮᱞ ᱮᱫᱟ ᱡᱮ ᱦᱤᱲᱤᱧ ᱩᱛᱟᱹᱨ ᱟᱠᱟᱱ ᱛᱮᱦᱮᱧ ᱫᱷᱚᱱ ᱫᱩᱨᱤᱵᱽ ᱟᱫ ᱛᱟᱹᱨᱤ, ᱛᱮᱦᱮᱧ ᱫᱚᱠᱚ ᱵᱷᱮᱭᱟᱱ ᱟᱠᱟᱱ ᱨᱮᱸᱜᱮᱡ ᱠᱤᱥᱟᱹᱬ ᱵᱮᱯᱟᱨᱤ᱾ ᱱᱚᱣᱟ ᱞᱟᱭᱤᱱ ᱦᱚᱸ ᱡᱩᱫᱤ ᱱᱤᱛᱚᱜ ᱵᱚᱱ ᱜᱟᱹᱦᱤᱨ ᱛᱮᱵᱚᱱ ᱜᱟᱞᱚᱪᱟ, ᱛᱟᱦᱚᱞᱮ ᱱᱤᱛᱚᱜ ᱨᱮᱱᱟᱜ ᱱᱚᱣᱟ ᱦᱚᱸ ᱠᱤᱱᱛᱩ ᱟᱵᱚᱣᱟᱜ ᱤᱭᱟᱹ ᱠᱟᱱᱟ᱾ ᱫᱷᱚᱱ ᱫᱩᱨᱤᱵᱽ ᱟᱫ ᱛᱟᱹᱨᱤ, ᱛᱮᱦᱮᱧ ᱠᱚ ᱵᱷᱮᱭᱟᱱ ᱟᱠᱟᱱ ᱨᱮᱸᱜᱮᱡ ᱠᱤᱥᱟᱹᱬ ᱵᱮᱯᱟᱨᱤ᱾ ᱨᱮᱸᱜᱮᱡ ᱠᱤᱥᱟᱹᱬᱟᱜ ᱱᱤᱛᱚᱜ ᱡᱟᱦᱟᱸ ᱵᱤᱵᱷᱮᱫ ᱥᱮ ᱵᱳᱭᱥᱚᱢᱢᱚᱢᱩᱞᱚᱠ ᱵᱮᱵᱚᱫᱷᱟᱱ ᱠᱤᱱᱛᱩ ᱟᱹᱰᱤ ᱯᱷᱟᱨᱟᱠ ᱟᱠᱟᱱᱟ᱾ ᱛᱚ ᱱᱚᱣᱟ ᱪᱤᱠᱟᱹ ᱞᱮᱠᱟᱛᱮ ᱥᱚᱢᱟᱫᱷᱟᱱ ᱟᱵᱚ ᱩᱱᱟᱹᱜ ᱵᱚᱱ ᱪᱤᱠᱟᱹᱜ ᱠᱟᱱᱟ ᱡᱮ ᱡᱟᱦᱟᱸ ᱵᱚᱱ ᱧᱮᱞ ᱮᱫᱟ ᱯᱚᱨᱤᱥᱛᱷᱤᱛᱤ ᱠᱤᱱᱛᱩ ᱟᱹᱰᱤ ᱵᱟᱹᱲᱤᱡ ᱟᱠᱟᱱᱟ᱾ ᱫᱷᱚᱱ ᱫᱩᱨᱤᱵᱽ ᱨᱮᱱᱟᱜ ᱚᱱᱟ ᱞᱟᱹᱜᱤᱫ ᱛᱮ ᱪᱤᱠᱟᱹ ᱢᱟᱹᱱᱢᱤ ᱠᱚ ᱪᱤᱠᱟᱹᱜ ᱠᱟᱱᱟ, ᱠᱷᱟᱹᱯᱟᱹᱨᱤ ᱨᱟᱯᱟᱪᱟᱜ, ᱦᱮᱸᱥᱮ, ᱟᱨ ᱱᱚᱜᱼᱚᱭ ᱜᱚᱡ ᱜᱚᱯᱚᱡ ᱠᱤᱱᱛᱩ ᱦᱩᱭᱩᱜ ᱠᱟᱱᱟ᱾ ᱢᱤᱫᱴᱟᱝ ᱪᱤᱠᱟᱹᱛᱮ ᱛᱟᱹᱨᱤ ᱥᱮ ᱯᱚᱛᱷ ᱧᱟᱢ ᱞᱟᱹᱜᱤᱫ ᱛᱮ ᱵᱤᱵᱷᱤᱱᱱᱚ ᱨᱚᱠᱚᱢ ᱡᱟᱦᱟᱸ ᱫᱚ ᱨᱟᱯᱟᱪᱟᱜ ᱥᱮ ᱠᱚᱨᱟᱣ ᱪᱟᱞᱟᱜ ᱠᱟᱱᱟ᱾ ᱦᱮᱸ, ᱨᱮᱸᱜᱮᱡ ᱠᱤᱥᱟᱹᱬ ᱨᱮᱱᱟᱜ ᱡᱟᱦᱟᱸ ᱵᱮᱵᱚᱫᱷᱟᱱ ᱥᱮ ᱯᱷᱟᱨᱟᱠ ᱠᱤᱱᱛᱩ ᱫᱤᱱ ᱫᱤᱱ ᱛᱮ ᱟᱨᱦᱚᱸ ᱵᱟᱹᱲᱛᱤ ᱪᱟᱞᱟᱜ ᱠᱟᱱᱟ᱾ ᱨᱮᱸᱜᱮᱡ ᱠᱚᱜᱮ ᱠᱚ ᱨᱮᱸᱜᱮᱡᱚᱜ ᱠᱟᱱᱟ, ᱠᱤᱥᱟᱹᱬ ᱠᱚ ᱵᱟᱹᱲᱛᱤ ᱠᱚ ᱠᱤᱥᱟᱹᱬ ᱪᱟᱞᱟᱜ ᱠᱟᱱᱟ᱾ ᱛᱚ ᱱᱚᱣᱟ ᱡᱟᱦᱟᱸ ᱤᱥᱤ 6 ᱡᱟᱱᱩᱣᱟᱨᱤ ᱨᱮ ᱡᱟᱦᱟᱸ ᱟᱵᱚᱨᱮᱱ ᱵᱤᱨ ᱵᱟᱱᱴᱟ ᱠᱚ ᱫᱤᱥᱚᱢ ᱨᱮᱱ ᱢᱟᱹᱱᱢᱤ ᱠᱚ ᱞᱟᱹᱜᱤᱫ ᱛᱮ ᱥᱮ ᱟᱵᱚ ᱵᱷᱟᱨᱚᱛ ᱫᱤᱥᱚᱢ ᱱᱟᱭᱛᱮ ᱱᱟᱯᱟᱭ ᱛᱮ ᱫᱚᱦᱚ ᱞᱟᱹᱜᱤᱫ ᱛᱮ ᱤᱝᱨᱮᱡᱽ ᱴᱷᱮᱱ ᱠᱷᱚᱱ ᱠᱚ ᱪᱤᱠᱟᱹ ᱞᱮᱫᱟ ᱥᱮ ᱨᱟᱡᱽᱛᱚᱱᱛᱨᱚ ᱯᱨᱚᱡᱟᱛᱚᱱᱛᱨᱚ ᱨᱮ ᱱᱚᱣᱟ ᱥᱤᱥᱴᱮᱢ ᱠᱚ ᱟᱹᱜᱩ ᱞᱮᱫ ᱛᱟᱦᱮᱸᱫ, ᱟᱹᱜᱩ ᱞᱮᱫᱟ ᱡᱟᱦᱟᱸ ᱩᱭᱦᱟᱹᱨ ᱵᱷᱟᱵᱽᱱᱟ ᱟᱛᱮ᱾ ᱛᱚ ᱱᱤᱛᱚᱜ ᱵᱚᱱ ᱧᱮᱞ ᱮᱫᱟ ᱟᱵᱚ ᱱᱟᱦᱟᱜ ᱚᱠᱛᱚ ᱨᱮᱱ ᱢᱟᱹᱱᱢᱤ ᱚᱠᱟ ᱞᱮᱠᱟ ᱦᱟᱞᱚᱛ ᱨᱮ ᱢᱮᱱᱟᱜ ᱟᱠᱟᱫ ᱵᱚᱱᱟ᱾ ᱥᱚᱛᱛᱤ ᱡᱩᱫᱤ ᱟᱵᱚ ᱚᱱᱟ ᱡᱟᱦᱟᱸ ᱨᱟᱡᱽᱛᱚᱱᱛᱨᱚ ᱡᱟᱦᱟᱸ ᱟᱹᱭᱫᱟᱹᱨ ᱚᱱᱟ ᱵᱚᱱ ᱧᱟᱢ ᱮᱫᱟ ᱥᱮ ᱵᱟᱵᱚᱱ ᱧᱟᱢ ᱮᱫᱟ᱾ ᱛᱚ ᱱᱚᱣᱟ ᱤᱥᱤ 6 ᱡᱟᱱᱩᱣᱟᱨᱤ ᱨᱮᱜᱮ ᱚᱱᱠᱟᱱᱟᱜ ᱠᱟᱛᱷᱟ ᱥᱚᱵᱷᱟ ᱠᱚ ᱦᱩᱭᱩᱜᱼᱟ, ᱚᱸᱰᱮ ᱚᱱᱠᱟᱱᱟᱜ ᱠᱟᱛᱷᱟ ᱠᱚ ᱜᱟᱯᱟᱞ ᱢᱟᱨᱟᱣ ᱦᱩᱭᱩᱜᱼᱟ᱾ ᱛᱚ ᱟᱵᱚ ᱠᱤ ᱵᱟᱥᱛᱚᱵ ᱨᱮ ᱚᱱᱟ ᱨᱮᱱᱟᱜ ᱡᱟᱦᱟᱸ ᱡᱚ ᱵᱟᱦᱟ ᱚᱱᱟ ᱵᱚᱱ ᱧᱟᱢ ᱮᱫᱟ ᱥᱮ ᱵᱟᱝ, ᱠᱤᱱᱛᱩ ᱱᱚᱣᱟ ᱠᱤᱱᱛᱩ ᱚᱱᱚᱬᱦᱮ ᱛᱟᱞᱟ ᱛᱮᱦᱚᱸ ᱵᱚᱱ ᱫᱟᱲᱮᱭᱟᱜ ᱠᱟᱱᱟ᱾ ᱟᱨ ᱩᱱ ᱚᱠᱛᱚ ᱦᱚᱸ ᱡᱟᱦᱟᱸ ᱠᱚ ᱜᱟᱯᱟᱞ ᱢᱟᱨᱟᱣ ᱦᱩᱭᱩᱜᱼᱟ, ᱚᱸᱰᱮ ᱟᱭᱢᱟ ᱞᱮᱠᱟᱱᱟᱜ ᱛᱚᱨᱠᱚ ᱵᱤᱛᱚᱨᱠᱚ ᱦᱩᱭᱩᱜ ᱜᱮᱭᱟ᱾ ᱛᱚᱨᱠᱚ ᱵᱤᱛᱚᱨᱠᱚ ᱫᱚ ᱵᱟᱝ ᱦᱩᱭᱩᱜᱼᱟ, ᱛᱚ ᱡᱩᱫᱤ ᱠᱟᱛᱷᱟ ᱵᱚᱱ ᱟᱸᱡᱚᱢᱟ ᱢᱤᱫ ᱨᱚᱠᱚᱢ ᱟᱨ ᱢᱤᱫ ᱨᱚᱠᱚᱢ ᱵᱚᱱ ᱪᱤᱠᱟᱹᱭᱟ, ᱢᱚᱱᱮ ᱡᱚᱝᱟ, ᱠᱤᱱᱛᱩ ᱵᱟᱥᱛᱚᱵ ᱨᱮᱱᱟᱜ ᱡᱟᱦᱟᱸ ᱪᱤᱛᱟᱹᱨ, ᱠᱤᱱᱛᱩ ᱚᱱᱟ ᱫᱚ ᱟᱹᱰᱤ ᱥᱟᱹᱨᱤ ᱜᱮᱭᱟ, ᱠᱮᱴᱮᱡᱟ, ᱢᱟᱱᱮ ᱡᱟᱦᱟᱸ ᱫᱚ ᱠᱩᱥᱱᱤ ᱵᱟᱦᱟ ᱦᱟᱹᱥᱜᱟᱹ ᱦᱤᱞᱟᱹᱜ, ᱜᱟᱰᱟ ᱠᱚᱨᱮᱱ ᱦᱟᱹᱠᱩ ᱠᱚᱦᱚᱸ ᱨᱟᱹᱥᱠᱟᱹ ᱛᱮᱠᱚ ᱪᱤᱞᱵᱤᱞᱟᱹᱜ, ᱤᱧ ᱜᱤᱧ ᱜᱚᱥᱚ ᱛᱟᱦᱮᱸᱭᱮᱱ ᱛᱮᱦᱮᱧ ᱦᱤᱞᱳᱜ ᱥᱟᱹᱨᱤ᱾ ᱱᱚᱰᱮ ᱚᱱᱚᱬᱦᱤᱭᱟᱹ ᱟᱡ ᱱᱚᱝᱠᱟᱱᱟᱜ ᱡᱚᱝ ᱠᱟᱱᱟᱭ ᱡᱮ ᱟᱡ ᱵᱮᱜᱚᱨ ᱥᱟᱱᱟᱢ ᱠᱚᱜᱮ ᱠᱤᱱᱛᱩ ᱪᱤᱠᱟᱹᱜ ᱠᱟᱱᱟ, ᱨᱟᱹᱥᱠᱟᱹ ᱨᱚᱢᱚᱡᱽ ᱠᱚ ᱪᱤᱞᱵᱤᱞᱟᱹᱜ ᱠᱟᱱᱟ᱾ ᱫᱟᱜ ᱨᱮᱱ ᱡᱤᱵᱽᱼᱡᱤᱭᱟᱹᱞᱤ ᱦᱟᱹᱠᱩ ᱠᱚᱣᱟᱜ ᱠᱟᱛᱷᱟᱭ ᱢᱮᱱᱫᱟ, ᱵᱟᱦᱟᱣᱟᱜ ᱠᱟᱛᱷᱟ ᱦᱚᱸᱭ ᱢᱮᱱᱫᱟ᱾ ᱦᱮᱸ, ᱠᱤᱱᱛᱩ ᱟᱡ ᱫᱚ ᱠᱤᱱᱛᱩ ᱜᱚᱥᱚ ᱜᱮ ᱛᱟᱦᱮᱸᱭᱮᱱᱟ᱾ ᱛᱚ ᱦᱮᱸ, ᱥᱟᱹᱨᱤ, ᱠᱤᱱᱛᱩ ᱥᱟᱹᱨᱤᱜᱮ ᱡᱟᱦᱟᱸ ᱫᱚ ᱢᱮᱱ ᱜᱟᱱᱚᱜᱼᱟ, ᱡᱟᱦᱟᱸ ᱫᱚ ᱟᱡ ᱦᱚᱭᱛᱳ ᱩᱱᱟᱹᱜ ᱚᱱᱠᱟ ᱞᱮᱠᱟᱱ ᱨᱟᱹᱥᱠᱟᱹ ᱢᱚᱱᱮ ᱵᱟᱝ ᱮ ᱟᱴᱠᱟᱨ ᱟᱠᱟᱫ ᱛᱮ, ᱠᱤᱱᱛᱩ ᱟᱡ ᱫᱚ ᱥᱮ ᱟᱭᱟᱜ ᱫᱚ ᱪᱤᱠᱟᱹ ᱟᱡ ᱫᱚ ᱜᱚᱥᱚ ᱜᱮᱭ ᱛᱟᱦᱮᱸᱭᱮᱱᱟ᱾ ᱛᱤᱱᱟᱹᱜ ᱟᱫᱚᱧ ᱨᱟᱹᱥᱠᱟᱹ ᱡᱚᱝᱟ, ᱤᱧ ᱫᱚ ᱟᱹᱰᱤ ᱱᱟᱪᱟᱨᱤᱭᱟᱹ᱾ ᱦᱮᱸ,